ᱤᱧ ᱫᱚ ᱟᱢ ᱵᱟᱹᱧ ᱵᱟᱹᱜᱤᱭᱟᱢᱟ᱾ ᱟᱢ ᱤᱧᱟᱹᱜ ᱡᱤᱭᱚᱱᱮᱢ ᱥᱚᱨᱵᱚᱱᱟᱥ ᱟᱠᱟᱫ ᱛᱤᱧᱟ᱾ ᱵᱚᱠᱚᱧᱟᱜ ᱡᱤᱭᱚᱱᱮᱢ ᱥᱚᱨᱵᱚᱱᱟᱥ ᱟᱠᱟᱫ ᱛᱟᱭᱟ᱾ ᱤᱧ ᱫᱚ ᱟᱢ ᱵᱟᱹᱧ ᱵᱟᱹᱜᱤᱭᱟᱢᱟ᱾ ᱮ, ᱮ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱟᱪᱪᱷᱟ, ᱟᱪᱪᱷᱟ, ᱟᱯᱮ ᱯᱮ ᱞᱟᱹᱭ ᱫᱟᱲᱮᱭᱟᱜᱼᱟ, ᱤᱧ ᱟᱥᱟ ᱪᱮᱫ ᱞᱮᱠᱟ ᱢᱮᱱᱟᱭ? ᱟᱥᱟ, ᱤᱧ ᱡᱤᱵᱚᱱ ᱪᱮᱫ ᱞᱮᱠᱟ ᱢᱮᱱᱟᱭ? ᱤᱧ ᱡᱤᱵᱚᱱ? ᱡᱤᱵᱚᱱ! ᱮ ᱡᱤᱵᱚᱱ! ᱞᱟᱹᱭ ᱵᱤᱱ᱾ ᱢᱤᱫᱴᱟᱝ ᱥᱟᱹᱜᱩᱱ ᱠᱷᱚᱵᱚᱨ ᱢᱮᱱᱟᱜᱼᱟ᱾ ᱪᱮᱫ? ᱱᱚᱜᱼᱚᱭ ᱧᱮᱞ ᱢᱮ, ᱟᱢᱮᱢ ᱯᱟᱥ ᱩᱛᱟᱹᱨ ᱟᱠᱟᱫ ᱫᱚ, ᱮᱠᱫᱚᱢ ᱯᱷᱟᱥᱴ ᱠᱞᱟᱥ᱾ ᱦᱮᱸ? ᱱᱚᱜᱼᱚᱭ ᱧᱮᱞ ᱢᱮ᱾ First class! First class, first class, first class! ᱟᱨᱮᱢ ᱧᱩᱨ ᱜᱚᱫ ᱠᱟᱹᱧ ᱠᱷᱟᱱ ᱰᱟᱸᱰᱟ ᱠᱚ ᱵᱟᱢ ᱨᱟᱹᱯᱩᱫ ᱜᱚᱫ ᱠᱟᱜ ᱛᱤᱧᱟ? ᱪᱮᱫ ᱦᱚᱸ ᱪᱤᱱᱛᱟᱹ ᱵᱟᱹᱱᱩᱜ, ᱤᱧᱟᱹᱜ ᱦᱟᱹᱰᱤᱧ ᱞᱟᱜᱟᱣ ᱟᱵᱤᱱᱟ᱾ आ गया, आ गया, मिठाई वाला आ गया। ᱢᱤᱫᱴᱟᱝ ᱠᱟᱹᱢᱤ ᱢᱮᱱᱟᱜᱼᱟ, ᱥᱟᱵ ᱢᱮ ᱞᱟᱹᱰᱩ ᱡᱚᱢ ᱢᱮ᱾ ᱟᱨ ᱱᱚᱣᱟ ᱫᱚ ᱟᱨ ᱪᱮᱫ? ᱱᱚᱣᱟ